ᱮᱢ ᱪᱤᱠᱟᱹᱭᱮᱫᱼᱟ? ᱪᱮᱫ ᱦᱚᱸ ᱵᱟᱝᱜᱮ᱾ ᱫᱟᱠᱟ ᱡᱚᱢ ᱠᱮᱜᱼᱟᱢ ᱥᱮ ᱵᱟᱝᱟ? ᱦᱳᱭ, ᱡᱚᱢ ᱠᱮᱜᱼᱟᱹᱧ᱾ ᱪᱮᱫ ᱩᱛᱩ? ᱡᱤᱞ ᱩᱛᱩ᱾ ᱟᱹᱰᱤ ᱥᱤᱵᱤᱞᱟᱜ ᱫᱚ᱾ ᱡᱤᱞ ᱩᱛᱩ ᱟᱸᱡᱚᱢ ᱛᱮᱜᱮ ᱩᱞᱤ ᱫᱟᱜ ᱡᱚᱨᱚᱭᱮᱱ ᱛᱤᱧᱟ᱾ ᱭᱟ, ᱱᱩᱭ ᱥᱮᱬᱟ ᱛᱚᱯᱚᱱ ᱦᱚᱸ ᱚᱠᱟ ᱥᱮᱱᱮ ᱪᱟᱞᱟᱣᱮᱱᱟ ᱭᱟ? ᱥᱮᱬᱟ, ᱤᱧᱟᱹᱜ ᱢᱳᱵᱟᱭᱤᱞ ᱠᱷᱟᱨᱟᱯ ᱟᱠᱟᱱ ᱛᱤᱧᱟ, ᱥᱟᱹᱨᱟᱹᱭ ᱤᱧ ᱤᱫᱤ ᱦᱚᱴᱚ ᱟᱠᱟᱫᱼᱟ ᱢᱮᱱᱛᱮ ᱧᱟᱢ ᱜᱮ ᱵᱟᱢ ᱧᱟᱢᱮᱭᱟ᱾ ᱚᱲᱟᱜ ᱨᱮᱦᱚᱸ ᱠᱚ ᱞᱟᱹᱭᱟᱹᱧ ᱠᱟᱱᱟ, ᱭᱟ, ᱱᱤᱛ ᱱᱤᱛ ᱜᱮ ᱛᱟᱦᱮᱸ ᱠᱟᱱ ᱛᱟᱦᱮᱱᱮ, ᱚᱠᱟ ᱜᱚᱫ ᱟᱠᱟᱱ ᱪᱚᱭ᱾ ᱱᱩᱭ ᱥᱮᱬᱟ ᱠᱚᱲᱟ ᱦᱚᱸ ᱪᱮᱫ ᱮᱢ ᱞᱟᱹᱭᱟ, ᱧᱟᱢ ᱜᱮ ᱵᱟᱢ ᱧᱟᱢᱮᱭᱟ᱾ ᱦᱟᱹᱴ, ᱦᱟᱯᱮᱧ ᱩᱴᱷᱟᱹᱣ ᱞᱮᱱ ᱜᱮ᱾ ᱭᱟ, ᱦᱟᱹᱱᱤ ᱦᱟᱸᱰᱮ ᱛᱚᱯᱚᱱ ᱫᱚᱭ ᱫᱩᱲᱩᱵ ᱟᱠᱟᱱᱟ ᱵᱟ? ᱭᱟ, ᱚᱲᱟᱜ ᱨᱮᱫᱚ ᱟᱫᱚ ᱚᱠᱟᱨᱮᱢ ᱧᱟᱢᱮᱭᱟ ᱢᱟᱥᱮ? ᱚᱱᱟ ᱫᱟᱥᱚ ᱦᱟᱲᱟᱢ ᱚᱲᱟᱜ ᱮ ᱦᱚᱨᱦᱚ ᱟᱠᱟᱫᱼᱟ᱾ ᱦᱟᱯᱮᱧ ᱪᱟᱞᱟᱣ ᱞᱮᱱ ᱜᱮ᱾ ᱟᱨᱮ, ᱟᱢᱟᱜ ᱯᱷᱳᱴᱳ ᱠᱟᱹᱴᱤᱡ ᱵᱷᱮᱡᱟᱭ ᱛᱟᱢ ᱥᱮ᱾ ᱵᱟᱝ ᱜᱮ, ᱟᱢᱟᱜ ᱯᱷᱳᱴᱳ ᱜᱮ ᱵᱷᱮᱡᱟᱭ ᱢᱮ᱾ ᱟᱨᱮ ᱵᱟᱝᱟ, ᱟᱢᱟᱜ ᱜᱮ ᱢᱟᱲᱟᱝ ᱵᱷᱮᱡᱟᱭ ᱛᱟᱢ᱾ ᱮᱭᱟ ᱛᱚᱯᱚᱱ᱾ ᱦᱚᱸ᱾ ᱫᱟᱥᱚ ᱦᱟᱲᱟᱢ ᱫᱚᱭᱟ ᱛᱤᱱᱟᱹᱜ ᱟᱛᱮ ᱢᱩᱡᱽᱨᱤ ᱮᱢᱟᱢ ᱠᱟᱱᱟ? ᱢᱩᱡᱽᱨᱤ? ᱦᱳᱭ᱾ ᱪᱮᱫ ᱢᱩᱡᱽᱨᱤ ᱭᱟ? ᱭᱟ, ᱪᱮᱫ ᱢᱩᱡᱽᱨᱤ ᱵᱟ? ᱦᱳᱭ᱾ ᱭᱟ, ᱱᱚᱜᱼᱚᱭ ᱚᱲᱟᱜ ᱮᱢ ᱦᱚᱨᱦᱚ ᱟᱠᱟᱫ ᱛᱟᱭ ᱫᱚ᱾ ᱭᱟ, ᱚᱲᱟᱜ ᱤᱧ ᱦᱚᱨᱦᱚ ᱟᱠᱟᱫ ᱛᱟᱭᱟ, ᱚᱲᱟᱜ ᱠᱚᱫᱚ ᱤᱧ ᱫᱚ ᱵᱟᱹᱧ ᱦᱚᱨᱦᱚ ᱟᱠᱟᱫ ᱛᱟᱭᱟ᱾ ᱭᱟ, ᱱᱚᱜᱼᱚᱭ ᱮᱢ ᱦᱚᱨᱦᱚ ᱟᱠᱟᱫ ᱛᱟᱭ ᱫᱚ᱾ ᱭᱟ, ᱤᱧ ᱦᱚᱸ ᱵᱟᱝᱠᱷᱟᱱ ᱤᱧ ᱢᱩᱡᱽᱨᱤᱜᱼᱟ, ᱯᱷᱳᱱ ᱥᱟᱨᱟᱣ ᱯᱩᱭᱥᱟᱹ ᱨᱮᱦᱚᱸ ᱦᱩᱭᱩᱜ ᱛᱤᱧᱟ᱾ ᱭᱟ, ᱢᱩᱡᱽᱨᱤ ᱠᱟᱛᱷᱟ ᱫᱚ ᱵᱟᱝᱟ, ᱟᱫᱚ ᱱᱚᱰᱮ ᱫᱩᱲᱩᱵ ᱫᱩᱲᱩᱵ ᱱᱚᱰᱮ ᱠᱟᱹᱴᱤᱡ ᱤᱧ ᱪᱟᱴᱤᱝ ᱧᱚᱜᱮᱜᱼᱟ, ᱫᱩᱲᱩᱵ ᱫᱩᱲᱩᱵ᱾ ᱚ ᱦᱳᱭ, ᱱᱚᱰᱮ ᱢᱟᱱᱮ ᱱᱚᱣᱟ ᱚᱲᱟᱜ ᱨᱮᱢᱟ ᱚᱠᱚᱭ ᱦᱚᱸ ᱟᱹᱣᱨᱤ ᱠᱚ ᱦᱤᱡᱩᱜᱼᱟ ᱵᱟ? ᱟᱫᱚ ᱮᱠᱞᱟ ᱧᱚᱜ ᱨᱮᱢ ᱪᱟᱴᱤᱝᱟ ᱥᱮ ᱟᱢ ᱫᱚ ᱚᱲᱟᱜ, ᱢᱟᱱᱮ ᱦᱚᱲ ᱵᱷᱤᱲ ᱨᱮᱫᱚ ᱪᱤᱠᱟᱢ ᱪᱟᱴᱤᱝ ᱫᱟᱲᱮᱭᱟᱜᱼᱟ, ᱞᱟᱹᱭ ᱢᱮᱥᱮ? ᱩᱰᱤ ᱠᱚᱲᱟᱢ ᱪᱟᱴᱤᱝ ᱮᱫ ᱫᱚ, ᱚᱠᱟ ᱨᱤᱱᱤᱡ ᱢᱟᱞ ᱭᱟ? ᱭᱟ, ᱚᱠᱟ ᱨᱤᱱᱤᱡ ᱢᱟᱞ? ᱭᱟ, ᱟᱹᱛᱩ ᱫᱚ ᱵᱟᱭ ᱞᱟᱹᱭ ᱠᱟᱣᱫᱤᱧᱟ᱾ ᱟᱹᱛᱩ ᱵᱟᱭ ᱞᱟᱹᱭ ᱠᱟᱜ ᱢᱮᱭᱟ? ᱦᱳᱭ᱾ ᱭᱟ, ᱚᱱᱠᱟ ᱫᱚ ᱚᱠᱟ ᱞᱮᱠᱟᱢ ᱪᱟᱴᱤᱝᱮᱜᱼᱟ? ᱭᱟ, ᱚᱱᱠᱟ ᱫᱚ ᱚᱱᱠᱟ ᱜᱮ ᱪᱟᱴᱤᱝ ᱦᱩᱭᱩᱜ ᱠᱟᱱᱟ, ᱠᱤᱱᱛᱩᱧ ᱯᱚᱴᱟᱣ ᱠᱟᱫᱮᱭᱟ᱾ ᱚ, ᱢᱟᱱᱮ ᱧᱮᱯᱮᱞ ᱦᱚᱸ ᱵᱟᱝᱟ, ᱪᱤᱱᱦᱟᱹᱯ ᱦᱚᱸ ᱵᱟᱝᱟ, ᱠᱷᱟᱹᱞᱤ ᱱᱚᱝᱠᱟ ᱪᱟᱴᱤᱝ ᱛᱮᱜᱮ ᱪᱤᱱᱦᱟᱹᱯ ᱫᱚ᱾ ᱦᱳᱭ, ᱪᱟᱴᱤᱝ ᱛᱮᱜᱮ ᱪᱤᱱᱦᱟᱹᱯ ᱫᱚ, ᱵᱟᱲᱟᱭ ᱠᱮᱜᱼᱟᱢ᱾ ᱤᱧᱤᱧ ᱢᱮᱛᱟᱭ ᱠᱟᱱᱟ, "ᱮᱭ, ᱯᱷᱳᱴᱳ ᱠᱟᱹᱴᱤᱡ ᱵᱷᱮᱡᱟᱭ ᱛᱟᱢ ᱥᱮ᱾" ᱟᱹᱰᱤ ᱚᱱᱞᱟᱭᱤᱱ ᱫᱩᱞᱟᱹᱲ ᱛᱟᱢ ᱫᱚᱭᱟ᱾ ᱭᱟ, ᱦᱳᱭ, ᱯᱩᱨᱟᱹ ᱚᱱᱞᱟᱭᱤᱱ ᱫᱩᱞᱟᱹᱲ ᱛᱤᱧ, ᱵᱟᱲᱟᱭ ᱠᱮᱜᱼᱟᱢ᱾ ᱢᱮᱛᱟᱭ ᱠᱟᱹᱱᱟᱹᱧ, "ᱯᱷᱳᱴᱳ ᱠᱟᱹᱴᱤᱡ ᱵᱷᱮᱡᱟᱭ ᱛᱟᱢ ᱥᱮ᱾" ᱦᱮᱸ᱾ ᱩᱱᱤ ᱞᱟᱹᱭᱮᱫᱼᱟ, "ᱵᱟᱝᱟ, ᱤᱧ ᱫᱩᱧ ᱞᱟᱡᱟᱜ ᱠᱟᱱᱟ, ᱟᱢᱟᱜ ᱜᱮ ᱵᱷᱮᱡᱟᱭ ᱛᱟᱢ᱾" ᱤᱧ ᱟᱡ ᱵᱷᱮᱡᱟ ᱦᱚᱪᱚᱧ ᱠᱟᱱᱟ᱾ ᱦᱮᱸ᱾ ᱤᱧ ᱦᱚᱧ ᱢᱮᱛᱟᱭ ᱠᱟᱱᱟ, "ᱵᱟᱝᱟ, ᱤᱧ ᱦᱚᱧ ᱞᱟᱡᱟᱜ ᱠᱟᱱᱟ", ᱵᱟᱲᱟᱭ ᱠᱮᱜᱼᱟᱢ᱾ ᱟᱪᱪᱷᱟ, ᱨᱚᱯᱚᱲ ᱫᱚᱵᱤᱱ ᱨᱚᱯᱚᱲ ᱠᱟᱱᱟ, ᱯᱷᱳᱴᱳ ᱠᱚᱫᱚ ᱱᱟᱦᱟᱜ ᱟᱹᱣᱨᱤ ᱵᱤᱱ ᱮᱯᱮᱢᱟ ᱛᱚᱵᱮ ᱵᱟ? ᱯᱷᱳᱴᱳ ᱟᱹᱣᱨᱤ ᱞᱤᱧ ᱮᱯᱮᱢᱟ, ᱵᱟᱲᱟᱭ ᱠᱮᱜᱼᱟᱢ, ᱟᱹᱣᱨᱤ ᱞᱤᱧ ᱮᱯᱮᱢᱟ᱾ ᱟᱨ ᱧᱩᱛᱩᱢ ᱛᱟᱫᱚ ᱪᱮᱫ ᱵᱟᱝ? ᱪᱮᱫ? ᱭᱟ, ᱴᱩᱱᱤ᱾ ᱴᱩᱱᱤ ᱵᱟ? ᱦᱳᱭ, ᱴᱩᱱᱤ ᱛᱟᱭ ᱧᱩᱛᱩᱢ᱾ ᱭᱟ, ᱚᱱᱞᱟᱭᱤᱱ ᱠᱚᱢᱟ ᱤᱧ ᱢᱟ ᱮᱴᱟᱜ ᱮᱴᱟᱜ ᱜᱤᱧ ᱵᱩᱡᱷᱟᱹᱣᱟ, ᱢᱟᱱᱮ ᱧᱩᱛᱩᱢᱚᱜᱼᱟ ᱠᱚ ᱵᱷᱤᱱᱟᱹ, ᱟᱠᱚᱣᱟᱜ ᱵᱷᱤᱱᱟᱹ ᱛᱟᱦᱮᱸ ᱠᱚᱜ ᱛᱟᱠᱚᱣᱟ᱾ ᱛᱟᱨᱯᱚᱨᱮ ᱟᱨᱦᱚᱸ ᱯᱷᱳᱴᱳ ᱠᱚᱦᱚᱸ ᱡᱩᱫᱤᱢ ᱵᱷᱮᱡᱟ ᱦᱚᱪᱚᱭᱮ ᱠᱟᱱᱟ, ᱭᱟ, ᱚᱠᱚᱭᱟᱜ ᱠᱚ ᱵᱷᱮᱡᱟᱭᱟ ᱢᱟᱱᱮ? ᱭᱟ, ᱵᱟᱝᱟ, ᱤᱧ ᱱᱩᱭ ᱠᱩᱲᱤ ᱪᱮᱛᱟᱱ ᱨᱮ ᱯᱟᱹᱛᱭᱟᱹᱣ ᱢᱮᱱᱟᱜ ᱛᱤᱧᱟ, ᱵᱟᱲᱟᱭ, ᱯᱟᱹᱛᱭᱟᱹᱣ ᱢᱮᱱᱟᱜ ᱛᱤᱧᱟ᱾ ᱯᱨᱚᱯᱷᱟᱭᱤᱞ ᱨᱮᱜᱮ ᱥᱮ ᱯᱷᱳᱴᱳ ᱵᱟᱭ ᱫᱚᱦᱚ ᱠᱟᱜᱼᱟ, ᱤᱧᱤᱧ ᱵᱟᱲᱟᱭᱟ᱾ ᱟᱹᱰᱤ ᱪᱚᱨᱚᱠ ᱠᱩᱲᱤ ᱠᱟᱱᱟᱭ᱾ ᱴᱟᱭᱤᱯ ᱵᱟᱲᱟ ᱠᱚᱛᱮ ᱜᱤᱧ ᱵᱩᱡᱷᱟᱹᱣᱮ ᱠᱟᱱᱟ᱾ ᱚᱦᱚ, ᱴᱟᱭᱤᱯ ᱵᱟᱲᱟ ᱠᱚᱛᱮ ᱜᱮᱢ ᱵᱩᱡᱷᱟᱹᱣᱮ ᱠᱟᱱᱟ ᱡᱮ, ᱢᱟᱱᱮ, ᱠᱩᱲᱤ ᱛᱤᱱᱟᱹᱜ ᱠᱚᱰᱨᱟ᱾ ᱠᱩᱲᱤ ᱫᱚ ᱟᱹᱰᱤ ᱠᱚᱰᱨᱟ ᱯᱩᱨᱟᱹ᱾ ᱱᱮᱛᱟᱨ ᱠᱩᱲᱤ ᱢᱟᱢ ᱵᱟᱲᱟᱭ ᱜᱮᱭᱟ, ᱡᱷᱚᱛᱚ ᱜᱮ HD᱾ ᱵᱟᱲᱟᱭ ᱠᱷᱟᱱ ᱯᱩᱨᱟᱹ ᱟᱹᱰᱤ ᱠᱚᱰᱨᱟ᱾ ᱭᱟ, ᱱᱮᱛᱟᱨ ᱤᱧ ᱫᱚ ᱚᱱᱞᱟᱭᱤᱱ ᱫᱩᱞᱟᱹᱲ ᱪᱮᱛᱟᱱ ᱨᱮ ᱯᱟᱹᱛᱭᱟᱹᱣ ᱫᱚ ᱵᱟᱹᱱᱩᱜ ᱛᱤᱧᱟᱹ ᱭᱟ᱾ ᱭᱟ, ᱯᱟᱹᱛᱭᱟᱹᱣ ᱵᱟᱹᱱᱩᱜ ᱛᱟᱢᱟ, ᱯᱟᱹᱛᱭᱟᱹᱣ ᱵᱟᱹᱱᱩᱜ ᱛᱟᱢᱟ᱾ ᱴᱷᱤᱠ ᱜᱮᱭᱟ, ᱵᱟᱢ ᱯᱟᱹᱛᱭᱟᱹᱜ ᱠᱟᱱᱟ ᱛᱚ, ᱯᱷᱳᱴᱳ ᱤᱧ ᱵᱷᱮᱡᱟ ᱦᱚᱪᱚᱭᱮ ᱠᱟᱱᱟ᱾ ᱱᱩᱭ ᱵᱟᱭ ᱵᱷᱮᱡᱟᱭᱟ ᱥᱮ, ᱵᱟᱠᱷᱟᱱᱤᱧ ᱫᱮᱠᱷᱟᱣᱟᱢ ᱠᱮᱭᱟ, ᱩᱥᱠᱮᱢ ᱵᱟᱲᱟᱭ ᱠᱮᱭᱟ᱾ ᱮᱱᱛᱮ ᱨᱮᱦᱚᱸᱧ ᱪᱮᱥᱴᱟᱭᱮᱫᱼᱟ ᱵᱷᱮᱡᱟ ᱦᱚᱪᱚ ᱞᱟᱹᱜᱤᱫ᱾ ᱟᱪᱪᱷᱟ, ᱢᱟᱥᱮ ᱢᱟᱥᱮ, ᱪᱮᱫ ᱞᱮᱠᱟ ᱵᱤᱱ ᱪᱟᱴᱤᱝ ᱵᱟᱲᱟ ᱜᱚᱫᱮᱜᱼᱟ? ᱭᱟ, ᱱᱚᱜᱼᱚᱭ ᱧᱮᱞ ᱢᱮ, ᱢᱟᱱᱮ ᱧᱤᱫᱟᱹ 12ᱴᱟ ᱦᱚᱸᱞᱤᱧ ᱪᱟᱴᱤᱝᱮᱜᱼᱟ᱾ ᱱᱚᱜᱼᱚᱭ ᱛᱤᱱᱟᱹᱜ ᱠᱷᱚᱱ? 10ᱴᱟ ᱠᱷᱚᱱ? 10 ᱠᱷᱚᱱ ᱱᱚᱜᱼᱚᱭ 2ᱴᱟ ᱫᱷᱟᱹᱨᱤᱡ᱾ ᱧᱮᱞ ᱠᱮᱜᱼᱟᱢ? ᱯᱩᱨᱟᱹ ᱪᱟᱴᱤᱝ ᱫᱚ ᱠᱚᱰᱨᱟ ᱜᱮ ᱪᱟᱴᱤᱝ᱾ ᱠᱚᱰᱨᱟ ᱵᱤᱱ ᱪᱟᱴᱤᱝᱮᱜᱼᱟ? ᱠᱚᱰᱨᱟ ᱞᱤᱧ ᱪᱟᱴᱤᱝᱮᱜᱼᱟ, ᱵᱟᱲᱟᱭ ᱠᱮᱜᱼᱟᱢ? ᱭᱟ, ᱦᱳᱭ, ᱤᱧᱟᱹᱜ ᱯᱷᱳᱱ ᱦᱚᱸ, ᱭᱟ, ᱮᱱ ᱦᱤᱞᱳᱜ ᱥᱤᱭᱳᱜ ᱤᱧ ᱤᱫᱤ ᱞᱮᱫ ᱛᱟᱦᱮᱸᱫ, ᱵᱟᱲᱟᱭ ᱠᱮᱜᱼᱟᱢ? ᱥᱮᱨᱮᱧ ᱪᱟᱹᱞᱩ ᱛᱩᱞᱩᱡ ᱜᱮ ᱥᱤᱭᱳᱜ ᱠᱟᱱ ᱫᱚᱧ, ᱫᱟᱜ ᱨᱮᱫᱚ ᱵᱟᱹᱧ ᱡᱚᱵᱮ ᱠᱮᱜᱼᱟ᱾ ᱟᱨ ᱦᱳᱭ, ᱟᱹᱰᱤ ᱠᱚᱰᱨᱟᱢ ᱥᱤᱭᱳᱜ ᱠᱟᱱ ᱫᱚ ᱥᱮᱨᱮᱧ, ᱢᱟᱱᱮ ᱯᱷᱳᱱ ᱤᱭᱟᱹ ᱠᱟᱛᱮ ᱥᱤᱭᱳᱜ ᱠᱟᱱᱟᱢ᱾ ᱭᱟ, ᱦᱳᱭ, ᱟᱸᱡᱚᱢ ᱢᱮ, ᱱᱤᱛᱚᱜ ᱢᱟᱱᱮ ᱱᱚᱝᱠᱟ ᱡᱩᱫᱤ ᱮᱠᱷᱮᱱᱟᱜ ᱜᱮᱢ ᱪᱷᱩᱴᱟᱹᱣ ᱠᱚᱜᱼᱟ ᱥᱮ, ᱠᱟᱹᱴᱤᱡ ᱟᱹᱰᱤ ᱵᱳᱨᱤᱝ ᱵᱩᱡᱷᱟᱹᱜᱼᱟ ᱭᱟ᱾ ᱦᱳᱭ, ᱟᱫᱚ ᱥᱮᱨᱮᱧ ᱪᱟᱹᱞᱩ ᱠᱟᱛᱮ ᱥᱤᱭᱳᱜ ᱠᱷᱟᱱ ᱫᱚ ᱢᱟᱱᱮ ᱵᱩᱡᱷᱟᱹᱣ ᱦᱚᱸ ᱵᱟᱢ ᱵᱩᱡᱷᱟᱹᱣ ᱫᱟᱲᱮᱭᱟᱜᱼᱟ ᱛᱤᱱᱟᱹᱜ ᱢᱟᱨᱟᱝ ᱮᱢ ᱥᱤᱭᱟ ᱵᱟᱲᱟᱭ ᱠᱮᱜᱼᱟ᱾ ᱚᱱᱟ ᱢᱟ ᱴᱷᱤᱠ ᱠᱟᱛᱷᱟ ᱜᱮ᱾ ᱮᱰᱤ᱾ ᱦᱮᱸ᱾ ᱦᱚᱲ ᱠᱚᱫᱚ ᱵᱟᱹᱫᱽ ᱠᱟᱹᱢᱤ ᱠᱚᱠᱚ ᱪᱟᱞᱟᱜ ᱠᱟᱱᱟ, ᱟᱨ ᱢᱟ ᱟᱢ ᱢᱟ ᱫᱤᱱ ᱥᱟᱨᱟ ᱢᱳᱵᱟᱭᱤᱞ ᱜᱮᱢ ᱩᱭᱩᱝ ᱠᱟᱜ ᱠᱟᱱᱟ᱾ ᱮ ᱵᱟᱹᱵᱩ, ᱤᱧ ᱫᱚ ᱚᱱᱞᱟᱭᱤᱱ ᱛᱮᱧ ᱯᱟᱲᱦᱟᱜ ᱠᱟᱱᱟ, ᱟᱨ ᱟᱢ ᱫᱚ ᱪᱮᱫ ᱮᱢ ᱵᱟᱲᱟᱭᱟ? ᱩᱱᱟᱹᱜ ᱵᱟᱹᱧ ᱵᱟᱲᱟᱭ ᱨᱮᱦᱚᱸ, ᱮᱠᱮᱱ ᱱᱤᱱᱟᱹᱜ ᱫᱚᱧ ᱵᱟᱲᱟᱭᱟ, ᱚᱱᱞᱟᱭᱤᱱ ᱛᱮᱠᱚ ᱯᱟᱲᱦᱟᱜ ᱠᱟᱱ ᱠᱷᱟᱱ ᱠᱷᱟᱛᱟ ᱫᱚ ᱫᱚ ᱥᱩᱨ ᱨᱮᱠᱚ ᱫᱚᱦᱚ ᱠᱟᱜᱼᱟ᱾ ᱟᱨ ᱟᱢᱟᱜ ᱫᱚ ᱠᱩᱨᱤ? ᱮ ᱵᱟᱹᱵᱩ, ᱞᱟᱹᱭᱟᱫ ᱢᱮ ᱫᱚᱧ ᱚᱱᱞᱟᱭᱤᱱ ᱛᱮᱧ ᱯᱟᱲᱦᱟᱜ ᱠᱟᱱᱟ, ᱩᱱᱟᱹᱜ ᱠᱩᱞᱤ ᱨᱮᱭᱟᱜ ᱫᱚ ᱪᱮᱫ ᱫᱚᱨᱠᱟᱨ ᱛᱟᱢ? ᱟᱨ ᱤᱧ ᱠᱷᱚᱱᱟᱜ ᱡᱟᱹᱥᱛᱤ ᱫᱚ ᱟᱢᱮᱢ ᱵᱟᱲᱟᱭᱟ ᱥᱮ ᱟᱢ ᱠᱷᱚᱱᱟᱜ ᱡᱟᱹᱥᱛᱤ ᱤᱧᱤᱧ ᱵᱟᱲᱟᱭᱟ? ᱦᱳ, ᱚᱱᱟ ᱠᱟᱛᱷᱟ ᱠᱚᱫᱚ ᱪᱷᱟᱲᱚ᱾ ᱤᱧ ᱦᱮᱱᱟᱝ ᱥᱤᱢᱤᱧ ᱜᱮᱫ ᱦᱚᱴᱚ ᱠᱟᱛᱮ ᱩᱛᱩ ᱟᱠᱟᱫᱟ᱾ ᱦᱚᱸ᱾ ᱚ, ᱴᱷᱤᱠ ᱜᱮᱭᱟ ᱛᱚ, ᱡᱚᱢ ᱞᱟᱹᱜᱤᱫ ᱫᱟᱠᱟ ᱠᱚ᱾ ᱱᱚᱰᱮ ᱰᱤᱥᱴᱟᱵ ᱪᱟᱵᱟ ᱠᱤᱫᱤᱧᱟ᱾ ᱦᱟᱯᱮ᱾ ᱮᱱᱟ, ᱤᱧ ᱢᱟ ᱩᱱᱟᱹᱜ ᱫᱤᱱ ᱠᱚᱞᱮᱡᱽ ᱤᱧ ᱪᱟᱞᱟᱣᱮᱱᱟ, ᱟᱨ ᱚᱸᱰᱮᱱ ᱠᱚ ᱠᱚᱲᱟ ᱢᱟ ᱢᱤᱫ ᱫᱤᱱ ᱜᱟᱱ ᱦᱚᱸ ᱵᱟᱠᱚ ᱠᱩᱞᱤ ᱞᱮᱜᱟ ᱞᱤᱫᱤᱧᱟ᱾ ᱟᱨ ᱤᱧ ᱡᱩᱨᱤ ᱠᱩᱲᱤ ᱦᱚᱸ ᱥᱟᱱᱟᱢ ᱠᱚ ᱡᱟᱶᱟᱭ ᱪᱟᱵᱟ ᱠᱟᱛᱮ ᱠᱚ ᱜᱤᱫᱽᱨᱟᱹ ᱮᱸᱜᱟᱛᱮᱱ ᱜᱮᱭᱟ᱾ ᱟᱨ ᱤᱧ ᱫᱚ ᱢᱟᱥᱮ ᱱᱤᱛᱚᱜ ᱦᱚᱸ ᱱᱤᱝᱠᱟᱹ ᱜᱮ ᱢᱤᱱᱟᱹᱧᱟ᱾ ᱮᱱᱟ, ᱚᱱᱟ ᱠᱟᱛᱷᱟ ᱠᱚᱫᱚ ᱪᱷᱟᱰᱚ ᱠᱟᱜ ᱢᱮ ᱦᱟᱯᱮ᱾ ᱤᱧ ᱡᱟᱦᱟᱸᱭ ᱠᱚᱲᱟᱭ ᱪᱤᱴᱤᱧ ᱠᱟᱱᱟ ᱚᱱᱞᱟᱭᱤᱱ ᱛᱮ, ᱩᱱᱤ ᱫᱚ ᱡᱟᱦᱟᱸ ᱞᱮᱠᱟᱱ ᱠᱚᱲᱟ ᱜᱮ ᱦᱩᱭᱮᱱ, ᱢᱟᱱᱮ ᱪᱚᱨᱚᱠ ᱮᱱᱮ ᱵᱟᱭ ᱪᱚᱨᱚᱠ ᱮᱱᱮ, ᱦᱮᱸᱫᱮ ᱮᱱᱮ ᱮᱥᱮᱞ ᱮᱱᱮ, ᱤᱧ ᱫᱚ ᱩᱱᱤ ᱴᱷᱮᱱ ᱜᱤᱧ ᱡᱟᱶᱟᱭ ᱪᱷᱤᱸᱰᱟᱹᱜᱼᱟ᱾ ᱛᱮᱦᱮᱧ ᱫᱚ ᱧᱟᱯᱟᱢᱚᱜ ᱠᱟᱛᱷᱟᱧ ᱞᱟᱹᱭ ᱟᱭᱟ᱾ ᱧᱟᱯᱟᱢ ᱠᱟᱛᱮ ᱟᱠᱚ ᱚᱲᱟᱜ ᱛᱮᱧ ᱤᱫᱤ ᱦᱚᱪᱚᱭᱟ᱾ ᱟᱨ ᱱᱚᱣᱟ ᱠᱟᱛᱷᱟ ᱫᱚ ᱢᱮᱥᱮᱡᱽ ᱛᱮᱫᱚ ᱵᱟᱹᱧ ᱞᱟᱹᱭ ᱟᱭᱟ᱾ ᱜᱟᱯᱟ ᱤᱧ ᱥᱟᱶ ᱧᱟᱯᱟᱢ ᱫᱟᱲᱮᱭᱟᱜ ᱟᱢ ᱛᱚ? ᱮ ᱯᱟᱸᱰᱮ᱾ ᱦᱳᱭ ᱭᱟ ᱛᱚᱯᱚᱱ᱾ ᱭᱟ, ᱢᱮᱥᱮᱡᱽ ᱠᱟᱜ ᱭᱟ ᱜᱟᱯᱟ ᱧᱟᱯᱟᱢ ᱠᱟᱛᱷᱟ᱾ ᱭᱟ, ᱜᱟᱯᱟ ᱧᱟᱯᱟᱢ ᱠᱟᱛᱷᱟ? ᱭᱟ, ᱦᱳᱭ, ᱯᱷᱳᱴᱳ ᱢᱟ ᱵᱟᱭ ᱵᱷᱮᱡᱟᱭᱮᱫ ᱛᱟᱦᱮᱸ, ᱢᱮᱱᱠᱷᱟᱱ ᱢᱮᱥᱮᱡᱽ ᱠᱟᱜ ᱜᱟᱯᱟ ᱧᱟᱯᱟᱢ ᱠᱟᱛᱷᱟ᱾ ᱪᱮᱫ ᱤᱧ ᱞᱟᱹᱭᱟ ᱞᱟᱹᱭ ᱢᱮ? ᱭᱟ, ᱪᱮᱫ ᱟᱫᱚ ᱤᱧ ᱫᱩᱧ ᱞᱟᱹᱭᱟ? ᱢᱟ ᱟᱢ ᱜᱮᱢ ᱠᱟᱛᱷᱟᱜ ᱠᱟᱱ, ᱟᱢ ᱜᱮ ᱢᱟ ᱢᱚᱱᱮ ᱠᱩᱞᱤᱭᱮ ᱛᱟᱢ᱾ ᱭᱟ, ᱢᱚᱱᱮ ᱫᱚ ᱪᱮᱫ ᱤᱧ ᱠᱩᱞᱤᱭᱟ, ᱢᱳᱵᱟᱭᱤᱞ ᱞᱟᱹᱜᱤᱫ? ᱦᱳᱭ, ᱧᱟᱯᱟᱢ ᱦᱩᱭᱩᱜᱼᱟ ᱜᱟᱯᱟ᱾ ᱟᱨ ᱚᱠᱟᱨᱮ ᱧᱟᱯᱟᱢ ᱦᱩᱭᱩᱜᱼᱟ? ᱟᱞᱮ ᱟᱹᱛᱩ ᱠᱩᱞᱦᱤ ᱢᱩᱪᱟᱹᱫ ᱨᱮ᱾ ᱟᱠᱚ ᱟᱹᱛᱩ ᱠᱩᱞᱦᱤ ᱢᱩᱪᱟᱹᱫ ᱨᱮ ᱞᱟᱹᱭᱮᱜᱼᱟ᱾ ᱟᱠᱚ ᱟᱹᱛᱩ, ᱦᱟᱯᱮ, ᱠᱩᱞᱦᱤ, ᱟᱯᱮ ᱟᱹᱛᱩ ᱫᱚ ᱚᱠᱟ ᱨᱮᱛᱮ? ᱟᱞᱮ ᱟᱹᱛᱩ ᱫᱚ ᱢᱩᱨᱩᱠ ᱰᱤᱦᱤ᱾ ᱮ ᱯᱟᱸᱰᱮ᱾ ᱦᱳᱭ ᱭᱟ ᱛᱚᱯᱚᱱ᱾ ᱭᱟ, ᱱᱩᱭ ᱫᱚ ᱢᱩᱨᱩᱰᱤ ᱨᱤᱱᱤᱡ ᱠᱟᱱᱟᱭ᱾ ᱭᱟ, ᱢᱩᱨᱩᱰᱤ ᱨᱤᱱᱤᱡ ᱠᱩᱲᱤ ᱠᱟᱱᱟᱭ᱾ ᱢᱩᱨᱩᱰᱤ ᱨᱤᱱᱤᱡ ᱠᱩᱲᱤ ᱠᱟᱱᱟᱭ, ᱦᱟᱯᱮᱧ ᱢᱮᱥᱮᱡᱽ ᱨᱩᱣᱟᱹᱲᱟᱭ ᱞᱮᱜᱮ᱾ ᱦᱳᱭ ᱛᱚᱵᱮ, ᱧᱟᱯᱟᱢᱚᱜ ᱤᱧ ᱪᱟᱞᱟᱜᱼᱟ᱾ ᱮ ᱯᱟᱸᱰᱮ᱾ ᱦᱳᱭ ᱭᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱯᱷᱳᱴᱳ ᱦᱚᱸ ᱵᱟᱭ ᱵᱷᱮᱡᱟ ᱞᱮᱫ ᱛᱮ, ᱟᱨ ᱧᱟᱯᱟᱢᱚᱜ ᱥᱤᱫᱷᱟᱹᱭ ᱞᱟᱹᱭ ᱠᱮᱫᱼᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱭᱟ, ᱛᱚᱵᱮ ᱪᱟᱞᱟᱜ ᱢᱮ᱾ ᱦᱮᱸ? ᱪᱟᱞᱟᱜ ᱢᱮ᱾ ᱤᱭᱟ, ᱦᱳᱭ, ᱪᱟᱞᱟᱣ ᱢᱟᱧ ᱪᱟᱞᱟᱜᱼᱟ᱾ ᱟᱨ ᱢᱤᱫᱴᱤᱡ ᱯᱨᱚᱵᱞᱮᱢ ᱭᱟ᱾ ᱯᱨᱚᱵᱞᱮᱢ ᱫᱚ ᱪᱮᱫ ᱦᱚᱸ ᱚᱱᱠᱟ ᱫᱚ ᱵᱟᱝ᱾ ᱦᱮᱸ᱾ ᱢᱟᱱᱮ, ᱤᱧ ᱦᱚᱸ ᱟᱡ ᱵᱟᱹᱧ ᱧᱮᱞ ᱟᱠᱟᱫᱮᱭᱟ᱾ ᱦᱮᱸ᱾ ᱟᱡ ᱦᱚᱸ ᱤᱧ ᱵᱟᱭ ᱧᱮᱞ ᱠᱟᱣᱫᱤᱧᱟ᱾ ᱦᱮᱸ᱾ ᱚᱱᱟᱛᱤᱧ ᱞᱟᱹᱭᱟ, ᱟᱢ ᱜᱚᱲᱚ ᱧᱚᱜ ᱟᱹᱧ ᱛᱟᱞᱟᱝ ᱢᱮ᱾ ᱤᱧᱤᱧ ᱜᱚᱲᱚ ᱟᱢᱟ ᱵᱟ? ᱦᱳᱭ᱾ ᱭᱟ, ᱴᱷᱤᱠ ᱜᱮᱭᱟ, ᱤᱧ ᱜᱚᱲᱚ ᱟᱢᱟᱹᱧ ᱛᱚᱵᱮ, ᱟᱫᱚ ᱤᱧ ᱫᱚ ᱠᱷᱟᱹᱞᱤ ᱧᱩ ᱧᱚᱜ ᱦᱚᱪᱚᱧ ᱠᱷᱟᱱ ᱜᱮᱢ ᱜᱚᱲᱚ ᱟᱢᱟᱹᱧ, ᱵᱟᱲᱟᱭ ᱭᱟ, ᱜᱮᱭᱟ᱾ ᱦᱳᱭ, ᱚᱱᱟ ᱧᱩ ᱫᱩᱧ ᱧᱩ ᱦᱚᱪᱚ ᱢᱮ ᱜᱮᱭᱟ ᱱᱟ, ᱟᱫᱚ ᱢᱟᱱᱮ ᱧᱟᱯᱟᱢᱤᱧ ᱤᱫᱤᱭᱮᱫ ᱢᱮᱭᱟ, ᱢᱟᱱᱮ ᱵᱟᱹᱧ ᱧᱩ ᱦᱚᱪᱚ ᱢᱮᱭᱟ, ᱧᱩ ᱫᱚ ᱧᱩ ᱦᱚᱪᱚ ᱢᱮᱭᱟ᱾ ᱦᱮᱸ᱾ ᱢᱮᱱᱠᱷᱟᱱ ᱢᱤᱫᱴᱤᱡ ᱤᱭᱟᱹᱭᱟ, ᱢᱤᱫᱴᱤᱡ ᱠᱟᱛᱷᱟ᱾ ᱪᱮᱫ? ᱠᱟᱛᱷᱟ ᱫᱚ ᱪᱮᱫ ᱢᱟ? ᱦᱮᱸ᱾ ᱟᱢ ᱦᱚᱸ ᱦᱤᱨᱳ ᱧᱚᱜ ᱠᱟᱛᱮ ᱪᱟᱞᱟᱜ ᱠᱟᱱᱟ᱾ ᱤᱧ ᱦᱚᱸ ᱦᱤᱨᱳ ᱧᱚᱜ ᱠᱟᱛᱮᱧ ᱪᱟᱞᱟᱜᱼᱟ? ᱭᱟ, ᱦᱳᱭ᱾ ᱭᱟ, ᱟᱢ ᱧᱟᱯᱟᱢᱮᱢ ᱪᱟᱞᱟᱜᱼᱟ, ᱟᱫᱚ ᱤᱧ ᱫᱚ ᱦᱤᱨᱳ ᱠᱟᱛᱮ ᱫᱚ ᱪᱮᱫᱟᱜ ᱤᱧ ᱪᱟᱞᱟᱜᱼᱟ? ᱠᱟᱛᱷᱟ ᱠᱟᱹᱴᱤᱡ ᱵᱩᱡᱷᱟᱹᱣ ᱢᱮ᱾ ᱦᱮᱸ᱾ ᱠᱟᱛᱷᱟ ᱠᱟᱹᱴᱤᱡ ᱵᱩᱡᱷᱟᱹᱣ ᱢᱮ᱾ ᱟᱢ ᱦᱚᱸ ᱦᱤᱨᱳ ᱧᱚᱜ ᱠᱟᱛᱮ ᱪᱟᱞᱟᱜ ᱢᱮ, ᱦᱮᱸ᱾ ᱤᱧ ᱦᱚᱸ ᱦᱤᱨᱳ ᱧᱚᱜ ᱠᱟᱛᱮᱧ ᱪᱟᱞᱟᱜᱼᱟ᱾ ᱩᱱᱤ ᱠᱩᱲᱤᱧ ᱵᱤᱰᱟᱹᱣᱮᱭᱟ, ᱥᱟᱹᱨᱤᱜᱮ ᱡᱩᱫᱤ ᱤᱧ ᱥᱟᱞᱟᱜ ᱮ ᱫᱩᱞᱟᱹᱲᱮᱭᱟ, ᱛᱚᱵᱮ ᱧᱮᱞ ᱪᱤᱱᱦᱟᱹᱣᱤᱧᱟ᱾ ᱚᱦᱚ, ᱯᱩᱨᱟᱹᱢ ᱵᱤᱰᱟᱹᱣᱮᱭᱟ, ᱦᱮᱸ? ᱦᱳᱭ᱾ ᱢᱟᱱᱮ ᱡᱩᱫᱤ ᱥᱟᱹᱨᱤ ᱜᱮ ᱱᱟᱦᱟᱜ ᱫᱩᱞᱟᱹᱲᱮᱫ ᱢᱮᱭᱟ, ᱛᱚᱵᱮ ᱱᱟᱦᱟᱜ ᱪᱤᱱᱦᱟᱹᱣ ᱢᱮᱭᱟ ᱵᱟᱝ? ᱦᱳᱭ, ᱛᱤᱸᱜᱩ ᱫᱚ ᱵᱟᱨ ᱦᱚᱲ ᱞᱟᱝ ᱛᱤᱸᱜᱩᱱᱟ, ᱵᱟᱲᱟᱭ ᱠᱟᱜ᱾ ᱟᱪᱪᱷᱟ, ᱦᱳ, ᱴᱷᱤᱠ ᱜᱮᱭᱟ, ᱛᱚᱵᱮ ᱟᱢᱮᱢ ᱞᱟᱹᱭᱮᱫ ᱠᱷᱟᱱ ᱚᱱᱠᱟ ᱜᱮᱞᱟᱝ ᱠᱟᱹᱢᱤᱭᱟ᱾ ᱠᱟᱹᱢᱤᱭᱟᱞᱟᱝ ᱛᱚ? ᱴᱷᱤᱠ ᱜᱮᱭᱟ᱾ ᱴᱷᱤᱠ ᱜᱮᱭᱟ ᱛᱚᱵᱮ᱾ ᱱᱚᱛᱮ ᱠᱚᱭᱚᱜ ᱠᱤᱱ ᱢᱮ, ᱞᱟᱹᱭᱟᱢ ᱠᱟᱱᱟ᱾ ᱮᱱᱟ, ᱵᱟᱨ ᱦᱚᱲ ᱠᱤᱱ ᱦᱤᱡᱩᱜ ᱠᱟᱱ ᱫᱚ᱾ ᱮᱱᱟ, ᱱᱩᱠᱤᱱ ᱵᱷᱤᱛᱨᱤ ᱨᱮ ᱤᱧᱤᱡ ᱦᱤᱨᱳ ᱫᱚ ᱚᱠᱚᱭ ᱠᱟᱱᱟᱭ? ᱦᱮᱸ, ᱥᱮᱴᱮᱨ ᱟᱠᱟᱱᱟᱢ ᱵᱟ? ᱦᱳᱭ᱾ ᱟᱫᱚ ᱛᱤᱱ ᱨᱮᱢ ᱦᱮᱡ ᱟᱠᱟᱱᱟ? ᱮᱱᱟᱝ ᱨᱤᱧ ᱦᱮᱡ ᱟᱠᱟᱱᱟ᱾ ᱮᱱᱟᱝ ᱨᱮᱢ ᱦᱮᱡ ᱟᱠᱟᱱᱟ ᱵᱟ? ᱦᱳᱭ᱾ ᱦᱳᱭ, ᱵᱟᱝᱟ, ᱟᱹᱞᱤᱧ ᱦᱚᱸ ᱩᱰᱩᱠ ᱩᱰᱩᱠ ᱛᱮᱜᱮ ᱯᱟᱪᱮ ᱞᱤᱧ, ᱩᱰᱩᱠ ᱩᱰᱩᱠ ᱛᱮᱜᱮ ᱞᱮᱴ ᱧᱚᱜ ᱮᱱᱟᱞᱤᱧ᱾ ᱟᱨ ᱵᱟᱠᱷᱟᱱ ᱮᱱᱟᱝ ᱨᱮᱜᱮ ᱞᱤᱧ ᱥᱮᱴᱮᱨ ᱠᱚᱜᱼᱟ᱾ ᱵᱟᱠᱷᱟᱱ ᱮᱱᱟᱝ ᱨᱮᱜᱮ ᱞᱤᱧ ᱥᱮᱴᱮᱨ ᱠᱚᱜᱼᱟ᱾ ᱟᱪᱪᱷᱟ, ᱢᱤᱫᱴᱟᱝ ᱠᱟᱛᱷᱟᱧ ᱞᱟᱹᱭᱮᱜᱼᱟ, ᱦᱳᱭ, ᱦᱮᱸ? ᱦᱮᱸ᱾ ᱟᱢ ᱡᱟᱦᱟᱸᱭ ᱚᱱᱞᱟᱭᱤᱱ ᱛᱮᱢ ᱪᱮᱴᱤᱝ ᱮᱫ ᱫᱚ, ᱦᱮᱸ᱾ ᱚᱠᱚᱭ ᱥᱟᱞᱟᱜ ᱮᱢ ᱪᱮᱴᱤᱝ ᱮᱜᱼᱟ? ᱡᱩᱫᱤ ᱟᱢ ᱥᱟᱹᱨᱤ ᱜᱮᱢ ᱫᱩᱞᱟᱹᱲᱮᱫ ᱠᱟᱱᱟ ᱩᱱᱤ, ᱛᱚᱵᱮ ᱟᱹᱞᱤᱧ ᱵᱷᱤᱛᱤᱨ ᱠᱷᱚᱱ ᱚᱠᱚᱭ ᱠᱟᱱᱟᱞᱤᱧ, ᱢᱟ ᱧᱮᱞ ᱴᱷᱤᱠ ᱠᱟᱹᱞᱤᱧ ᱢᱮ᱾ ᱮᱱᱟ ᱢᱟ, ᱱᱩᱠᱤᱱ ᱢᱟ ᱟᱹᱰᱤ ᱢᱩᱥᱠᱤᱞ ᱨᱮᱠᱤᱱ ᱯᱟᱲᱟᱣ ᱠᱤᱫᱤᱧ ᱫᱚ᱾ ᱱᱩᱠᱤᱱ ᱵᱷᱤᱛᱨᱤ ᱨᱮᱫᱚ ᱚᱠᱚᱭ ᱠᱟᱱᱟ ᱠᱤᱱ? ᱪᱮᱫ ᱞᱮᱠᱟᱨᱤᱧ ᱴᱷᱤᱠᱟᱹ ᱠᱤᱱᱟ ᱢᱟᱥᱮ? ᱪᱮᱫ ᱮᱢ ᱵᱩᱦᱩᱲ ᱵᱩᱦᱩᱲᱚᱜ ᱠᱟᱱᱟ? ᱪᱮᱫ ᱞᱤᱧ ᱠᱩᱞᱤ ᱠᱮᱫ ᱢᱮ ᱫᱚ ᱞᱟᱹᱭ ᱢᱮ᱾ ᱚ ᱦᱚᱸ, ᱚᱠᱚᱭ ᱥᱚᱸᱜᱮᱧ ᱪᱮᱴᱤᱝ ᱮᱜᱼᱟ ᱵᱟ? ᱦᱳᱭ᱾ ᱤᱧ ᱫᱚ ᱱᱩᱭ ᱥᱚᱸᱜᱮᱧ ᱪᱮᱴᱤᱝ ᱮᱜᱼᱟ᱾ ᱱᱩᱭ ᱥᱚᱸᱜᱮᱢ ᱪᱮᱴᱤᱝ ᱮᱜᱼᱟ? ᱦᱳᱭ᱾ ᱱᱤᱛᱚᱜ ᱤᱧ ᱴᱷᱤᱠᱟᱹ ᱠᱮᱜᱼᱟ, ᱱᱤᱛᱚᱜ ᱤᱧ ᱴᱷᱤᱠᱟᱹ ᱠᱮᱜᱼᱟ᱾ ᱡᱟᱦᱟᱸᱭ ᱥᱟᱞᱟᱜ ᱢᱮᱥᱮᱡᱽ ᱛᱮᱢ ᱪᱮᱴᱤᱝ ᱮᱫ ᱛᱟᱦᱮᱸ ᱫᱚ, ᱩᱱᱤ ᱯᱨᱚᱛᱤ ᱫᱚ ᱟᱢ ᱫᱚ ᱜᱚᱨᱚᱡᱽ ᱫᱩᱞᱟᱹᱲ ᱫᱚ ᱵᱟᱹᱱᱩᱜ ᱛᱟᱢᱟ᱾ ᱪᱮᱫᱟᱜ ᱥᱮ ᱡᱩᱫᱤ ᱩᱱᱤ ᱯᱨᱚᱛᱤ ᱜᱚᱨᱚᱡᱽ ᱫᱩᱞᱟᱹᱲ ᱛᱟᱦᱮᱸ ᱠᱚᱜ ᱛᱟᱢᱟ, ᱢᱮᱱᱠᱷᱟᱱ ᱚᱠᱚᱭ ᱥᱟᱞᱟᱜ ᱮᱢ ᱪᱮᱴᱤᱝ ᱮᱫ ᱛᱟᱦᱮᱸ ᱫᱚ, ᱩᱱᱤ ᱫᱚ ᱵᱮᱥ ᱴᱷᱤᱠᱮᱢ ᱧᱮᱞ ᱪᱤᱱᱦᱟᱹᱣ ᱠᱮᱭᱟ ᱠᱮᱭᱟᱢ᱾ ᱟᱫᱚ ᱱᱩᱭ ᱫᱚ ᱧᱮᱞ ᱪᱤᱱᱦᱟᱹᱣ ᱠᱮᱫᱮ ᱫᱚ᱾ ᱟᱨᱮ, ᱠᱟᱛᱷᱟ ᱟᱸᱡᱚᱢ ᱯᱩᱨᱟᱹᱣ ᱛᱤᱧ ᱢᱮ᱾ ᱡᱟᱦᱟᱸᱭ ᱥᱟᱞᱟᱜ ᱮᱢ ᱪᱮᱴᱤᱝ ᱮᱫ ᱛᱟᱦᱮᱸ ᱫᱚ, ᱩᱱᱤ ᱫᱚᱧ ᱦᱩᱭᱩᱜ ᱠᱟᱱᱟ ᱤᱧ᱾ ᱩᱱᱟᱹᱜ ᱫᱤᱱ ᱞᱟᱝ ᱪᱮᱴᱤᱝ ᱠᱮᱭᱟ, ᱥᱟᱢᱱᱟ ᱨᱮ ᱛᱟᱦᱮᱸ ᱠᱟᱛᱮ ᱨᱮᱦᱚᱸ ᱵᱟᱢ ᱧᱮᱞ ᱪᱤᱱᱦᱟᱹᱣ ᱫᱟᱲᱮᱭᱟᱫᱤᱧᱟ᱾ ᱟᱨ ᱛᱟᱭᱚᱢ ᱵᱤᱫᱟᱹᱞᱮᱢ ᱧᱮᱞ ᱪᱤᱱᱦᱟᱹᱣ ᱧᱟᱢ ᱛᱮ ᱪᱮᱫ ᱜᱮᱨᱮᱱᱴᱤ ᱢᱮᱱᱟᱜᱼᱟ? ᱱᱤᱛᱚᱜ ᱤᱧ ᱴᱷᱤᱠᱟᱹ ᱠᱮᱭᱟ, ᱤᱧ ᱯᱨᱚᱛᱤ ᱟᱢ ᱫᱚ ᱥᱟᱹᱨᱤ ᱫᱩᱞᱟᱹᱲ ᱫᱚ ᱵᱟᱹᱱᱩᱜ ᱛᱟᱢᱟ᱾ ᱟᱨ ᱟᱢᱟᱜ ᱫᱩᱞᱟᱹᱲ ᱫᱚ ᱟᱢ ᱴᱷᱮᱱ ᱜᱮ ᱛᱟᱦᱮᱸ ᱦᱚᱪᱚᱱᱚᱜ, ᱟᱨ ᱤᱧ ᱫᱩᱧ ᱪᱟᱞᱟᱜ ᱠᱟᱱᱟ᱾ ᱟᱨ ᱢᱮᱥᱮᱡᱽ ᱦᱚᱸ ᱟᱞᱚᱢ ᱢᱮᱥᱮᱡᱽ ᱵᱟᱲᱟᱭᱤᱧᱟ, ᱵᱩᱡᱷᱟᱹᱣ ᱠᱮᱭᱟᱢ? ᱫᱮᱞᱟ ᱯᱟᱸᱰᱮ ᱦᱤᱡᱩᱜ ᱢᱮᱭᱟ᱾ ᱮ, ᱦᱟᱯᱮ ᱥᱮ, ᱟᱢ ᱨᱚᱦᱚᱭ ᱤᱫᱤ ᱛᱚᱨᱟᱧ ᱢᱮᱥᱮ᱾ ᱤᱧᱤᱧ ᱤᱫᱤ ᱛᱚᱨᱟ ᱢᱮᱭᱟ? ᱪᱮᱫ ᱮᱢ ᱞᱟᱹᱭ ᱠᱮᱫ? ᱵᱟᱝᱟ, ᱵᱟᱝᱟ, ᱤᱧᱤᱧ ᱤᱫᱤ ᱛᱚᱨᱟ ᱢᱮᱭᱟ᱾ ᱦᱳᱭ᱾ ᱡᱟᱦᱟᱸᱭ ᱥᱟᱞᱟᱜ ᱮᱢ ᱪᱮᱴᱤᱝ ᱠᱮᱭᱟ, ᱩᱱᱤ ᱡᱚᱠᱷᱚᱱ ᱵᱟᱭ ᱤᱫᱤ ᱞᱮᱫ ᱢᱮᱭᱟ, ᱤᱧ ᱢᱟ ᱟᱢᱟᱜ ᱯᱷᱟᱥᱴ ᱴᱟᱭᱤᱢ ᱤᱧ ᱧᱮᱞᱮᱫ ᱢᱮᱭᱟ᱾ ᱤᱧ ᱠᱚᱫᱚ ᱟᱢ ᱫᱚ ᱵᱟᱹᱧ ᱤᱫᱤ ᱢᱮᱭᱟ, ᱤᱧ ᱫᱩᱧ ᱩᱴᱷᱟᱹᱣ ᱞᱮᱱ ᱜᱮ᱾ ᱦᱟᱯᱮ ᱥᱮ᱾ ᱭᱟ ᱯᱟᱸᱰᱮ, ᱞᱚᱜᱚᱱ ᱦᱤᱡᱩᱜ ᱢᱮᱭᱟ᱾ ᱭᱟ ᱞᱚᱜᱚᱱ ᱦᱤᱡᱩᱜ ᱢᱮ᱾ ᱭᱟ ᱛᱚᱯᱚᱱ ᱢᱟ ᱟᱹᱰᱤ ᱟᱠᱟ ᱯᱟᱠᱟᱭᱟᱢ ᱨᱩᱣᱟᱹᱲ ᱞᱮᱱ ᱫᱚ᱾ ᱭᱟ ᱟᱠᱟ ᱯᱟᱠᱟ, ᱟᱠᱟ ᱯᱟᱠᱟ᱾ ᱥᱟᱞᱟ ᱪᱮᱫ ᱞᱮᱠᱟᱱ ᱠᱩᱲᱤᱧ ᱵᱷᱟᱹᱵᱤ ᱞᱮᱫ ᱛᱟᱦᱮᱸᱫ, ᱚᱱᱠᱟᱱ ᱠᱩᱲᱤ ᱫᱚ ᱵᱟᱝᱟ ᱭᱟ᱾ ᱥᱟᱞᱟ ᱵᱩᱰᱷᱤ ᱢᱟᱹᱭ ᱦᱤᱡᱩᱜ ᱠᱟᱱᱟ᱾ ᱵᱷᱟᱜᱽᱭᱚ ᱵᱚᱞ ᱤᱧ ᱵᱟᱭ ᱧᱮᱞ ᱪᱤᱱᱦᱟᱹᱣ ᱞᱮᱫᱤᱧᱟ, ᱚᱱᱟ ᱠᱷᱟᱹᱛᱤᱨ ᱤᱧ ᱵᱟᱧᱪᱟᱣ ᱮᱱᱟ ᱭᱟ᱾ ᱟᱨ ᱵᱟᱝᱠᱷᱟᱱ ᱥᱟᱞᱟ ᱤᱧᱟᱹᱜ, ᱢᱟᱱᱮ ᱤᱧᱟᱹᱜ ᱡᱤᱵᱚᱱ ᱦᱚᱸ ᱵᱚᱨᱵᱟᱫ ᱠᱚᱜ ᱛᱤᱧᱟ᱾ ᱵᱚᱨᱵᱟᱫ ᱠᱚᱜ ᱛᱟᱢᱟ ᱵᱟᱭᱟ᱾ ᱟᱫᱚ, ᱮᱭ ᱪᱚᱞᱚ, ᱪᱚᱞᱚ, ᱞᱚᱜᱚᱱ, ᱞᱚᱜᱚᱱ ᱭᱟ, ᱦᱳᱭ ᱭᱟ, ᱩᱱᱤ ᱧᱮᱞᱮ ᱢᱮᱥᱮ ᱚᱠᱟ ᱞᱮᱠᱟᱱ ᱠᱩᱲᱤ ᱭᱟ, ᱟᱢ ᱥᱟᱞᱟᱜ ᱮ ᱪᱮᱴᱤᱝ ᱮᱫ ᱛᱟᱦᱮᱸᱫ, ᱟᱨᱦᱚᱸᱭ ᱞᱟᱹᱭᱮᱫ ᱫᱚ ᱵᱟᱝᱠᱷᱟᱱ ᱭᱟ ᱱᱟᱹᱭ ᱨᱮᱦᱚᱸ ᱤᱫᱤ ᱛᱚᱨᱟᱧ ᱢᱮ, ᱚᱱᱠᱟ ᱫᱚ ᱪᱮᱫ ᱞᱮᱠᱟ ᱨᱮ ᱵᱟᱭᱟ, ᱦᱮᱸ? ᱚᱱᱟ ᱛᱮᱜᱮ ᱩᱱᱤ ᱩᱱᱠᱩ ᱵᱩᱰᱷᱤ ᱠᱷᱟᱹᱛᱤᱨ ᱚᱱᱠᱟᱭ ᱞᱟᱹᱭ ᱠᱮᱜᱼᱟ, ᱵᱟᱲᱟᱭ ᱠᱮᱜᱼᱟᱢ? ᱦᱳᱭ ᱭᱟ, ᱮᱭ ᱪᱚ, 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 ᱟᱫᱚ ᱵᱟᱞᱟᱝ ᱛᱟᱦᱮᱱᱟ ᱞᱚᱜᱚᱱ, ᱞᱚᱜᱚᱱ ᱦᱤᱡᱩᱜ ᱢᱮ᱾ ᱪᱷᱤᱥ, ᱮᱱᱟ ᱵᱟᱭ ᱜᱟᱱ ᱞᱮᱱ ᱜᱮᱭᱟ᱾ ᱮᱱᱟ ᱠᱤᱱ ᱪᱟᱞᱟᱣᱮᱱ ᱫᱚ ᱚᱠᱚᱭ ᱦᱚᱸ ᱵᱟᱹᱠᱤᱱ ᱟᱸᱡᱚᱢ ᱞᱮᱜᱼᱟ᱾ ᱟᱨ ᱤᱧ ᱫᱩᱧ ᱵᱷᱟᱹᱵᱤ ᱞᱮᱫ ᱛᱟᱦᱮᱸ ᱱᱤᱭᱟᱹ ᱚᱰᱚᱠ ᱨᱮᱜᱤᱧ ᱡᱟᱶᱟᱭ ᱪᱷᱤᱸᱰᱟᱹᱜ ᱢᱮᱱᱛᱮ, ᱢᱮᱱᱠᱷᱟᱱ ᱩᱱᱠᱤᱱ ᱢᱟ ᱚᱠᱚᱭ ᱦᱚᱸ ᱵᱟᱹᱠᱤᱱ ᱤᱫᱤ ᱞᱤᱫᱤᱧᱟ᱾ ᱤᱧᱟᱹᱜ ᱯᱞᱟᱱ ᱦᱚᱸ ᱵᱟᱭ ᱜᱟᱱ ᱞᱮᱱ ᱛᱤᱧ ᱜᱮᱭᱟ᱾ ᱚᱦᱟᱭ ᱵᱟᱪᱷᱟ ᱨᱮ, ᱞᱟᱹᱭᱟᱹᱧ ᱚᱠᱟᱨᱮ? ᱤᱧ ᱢᱟᱧ ᱯᱷᱟᱥᱟᱣ ᱟᱠᱟᱱ ᱚᱱᱞᱟᱭᱤᱱ ᱫᱩᱞᱟᱹᱲ ᱛᱮ ᱛᱟᱞᱟ ᱴᱟᱺᱰᱤ ᱨᱮ᱾